ᱢᱤᱫᱴᱤᱡ ᱢᱤᱫᱴᱤᱡ ᱱᱤᱭᱩᱡᱽ ᱯᱮᱯᱟᱨ ᱵᱚᱱ ᱥᱯᱚᱱᱥᱚᱨᱟ, ᱫᱷᱚᱨᱟ ᱡᱟᱠ ᱤᱧ ᱟᱞᱮ ᱟᱹᱛᱩ ᱨᱮ ᱪᱮ ᱟᱞᱮ ᱜᱨᱟᱢ ᱯᱚᱧᱪᱟᱭᱮᱛ ᱨᱮ ᱟᱞᱮ ᱵᱞᱚᱠ ᱨᱮ ᱢᱚᱬᱮ ᱜᱚᱴᱟᱝ ᱠᱤ 10ᱴᱤ ᱠᱤ 15ᱴᱤ ᱟᱹᱛᱩ ᱨᱮᱫᱚ ᱢᱤᱫᱴᱤᱡ ᱠᱤ ᱵᱟᱨᱭᱟ ᱠᱟᱛᱮ ᱱᱤᱭᱩᱡᱽ ᱯᱮᱯᱟᱨ ᱫᱚᱧ ᱥᱯᱚᱱᱥᱚᱨ ᱫᱟᱲᱮᱭᱟᱜᱼᱟ᱾ 5 ᱴᱟᱠᱟ ᱫᱟᱢ, ᱱᱚᱣᱟ ᱯᱮᱯᱟᱨ ᱨᱮᱱᱟᱜ ᱫᱟᱢ 5 ᱴᱟᱠᱟ ᱫᱟᱢ᱾ ᱛᱮᱦᱮᱧᱟᱜ ᱯᱷᱟᱹᱜᱩᱱ ᱥᱟᱱᱛᱟᱲᱤ ᱯᱨᱤᱱᱴ ᱢᱤᱰᱤᱭᱟ ᱨᱮᱱᱟᱜ ᱵᱩᱱᱤᱭᱟᱹᱫ ᱢᱟᱦᱟ ᱥᱮ ᱯᱷᱟᱣᱩᱱᱰᱮᱥᱚᱱ ᱰᱮ ᱨᱮ ᱢᱟᱹᱱᱟᱱ ᱯᱮᱲᱟ ᱠᱚ, ᱦᱮᱡ ᱥᱮᱴᱮᱨ ᱟᱠᱟᱱ ᱯᱮᱲᱟ ᱠᱚ, ᱟᱭᱳ ᱵᱟᱵᱟ ᱠᱚ ᱟᱨ ᱵᱚᱭᱦᱟ ᱢᱤᱥᱨᱟ ᱠᱚ ᱴᱷᱮᱱ ᱤᱧᱟᱹᱜ ᱜᱚᱰ ᱟᱨ ᱡᱚᱦᱟᱨ ᱤᱧ ᱪᱟᱞᱮᱫᱼᱟ᱾ ᱛᱮᱦᱮᱧ ᱞᱮᱠᱟᱱᱟᱜ ᱫᱤᱱ ᱫᱚ ᱨᱟᱹᱥᱠᱟᱹ ᱫᱤᱱ ᱠᱟᱱᱟ᱾ ᱟᱨ ᱟᱵᱚ ᱱᱚᱰᱮ ᱠᱤᱱ ᱥᱮᱴᱮᱨ ᱟᱠᱟᱱ ᱢᱟᱱᱚᱛᱟᱱ ᱩᱫᱚᱭᱱᱟᱛᱷ ᱢᱟᱹᱡᱷᱤ ᱜᱚᱢᱠᱮ, ᱢᱟᱱᱚᱛᱟᱱ ᱥᱤᱵᱤ ᱢᱟᱹᱡᱷᱤ ᱜᱚᱢᱠᱮ, ᱢᱟᱱᱚᱛᱟᱱ ᱵᱟᱹᱭᱡᱟᱹᱞ ᱢᱟᱹᱡᱷᱤ ᱜᱚᱢᱠᱮ, ᱢᱟᱹᱱᱤᱡ ᱢᱟᱞᱛᱤ ᱢᱩᱨᱢᱩ, ᱡᱤᱛᱮᱱᱫᱨᱚ ᱢᱩᱨᱢᱩ, ᱠᱟᱹᱨᱩ ᱢᱩᱨᱢᱩ ᱜᱚᱢᱠᱮ, ᱟᱨ ᱚᱱᱟ ᱥᱟᱶ ᱥᱟᱶᱛᱮ ᱡᱟᱦᱟᱸᱭ ᱜᱮ ᱛᱮᱦᱮᱧ ᱯᱷᱟᱹᱜᱩᱱ ᱥᱚᱱᱢᱟᱱ ᱵᱚᱱ ᱮᱢ ᱪᱟᱞ ᱟᱠᱚ ᱠᱟᱱᱟ, ᱩᱱᱠᱩ ᱥᱟᱶᱛᱮ ᱜᱩᱱᱟᱱ ᱦᱚᱲ ᱠᱚ, ᱚᱱᱚᱞᱤᱭᱟᱹ ᱠᱚ, ᱥᱠᱩᱞ ᱠᱚᱞᱮᱡᱽ ᱜᱤᱫᱽᱨᱟᱹ ᱠᱚ, ᱟᱨ ᱡᱟᱦᱟᱸ ᱜᱮ ᱥᱟᱶᱛᱟ ᱟᱵᱚ ᱨᱟᱹᱥᱠᱟᱹ ᱥᱟᱶᱛᱟ ᱪᱮᱫ ᱞᱮᱠᱟ ᱢᱟᱲᱟᱝ ᱥᱮᱫ ᱢᱟᱲᱟᱝᱚᱜ ᱛᱟᱵᱚᱱ ᱢᱟ, ᱟᱨ ᱚᱞᱪᱤᱠᱤ ᱠᱤ ᱟᱵᱚᱣᱟᱜ ᱢᱮᱜᱟᱡᱤᱱ, ᱱᱤᱭᱩᱡᱽ ᱯᱮᱯᱟᱨ ᱪᱮᱫ ᱞᱮᱠᱟᱛᱮ ᱢᱟᱲᱟᱝᱚᱜᱼᱟ, ᱚᱱᱟ ᱵᱟᱠᱷᱨᱟ ᱛᱮᱦᱮᱧ ᱜᱟᱞᱚᱪ ᱵᱚᱱ ᱫᱚᱦᱚᱭᱮᱫᱟ᱾ ᱱᱚᱣᱟ ᱢᱟᱞᱛᱤ ᱢᱩᱨᱢᱩ ᱢᱮᱰᱟᱢ ᱟᱨ ᱢᱟᱸᱜᱟᱛ ᱢᱩᱨᱢᱩ ᱵᱟᱹᱵᱩ ᱛᱟᱹᱠᱤᱱ ᱩᱱᱟᱹᱜ ᱠᱟᱹᱢᱤ ᱠᱟᱛᱮ ᱢᱟᱲᱟᱝ ᱥᱮᱫ ᱠᱤᱱ ᱟᱹᱜᱩ ᱟᱠᱟᱫᱼᱟ, ᱚᱱᱟ ᱜᱮ ᱟᱹᱰᱤ ᱨᱟᱹᱥᱠᱟᱹ ᱨᱮᱱᱟᱜ ᱠᱟᱛᱷᱟ᱾ ᱵᱟᱝᱠᱷᱟᱱ ᱧᱮᱞᱮᱫᱼᱟ ᱵᱚᱱ, ᱟᱵᱚᱣᱟᱜ ᱠᱤᱪᱷᱤ ᱜᱟᱱ ᱢᱮᱜᱟᱡᱤᱱ ᱢᱤᱫ ᱥᱮᱨᱢᱟ, ᱵᱟᱨ ᱥᱮᱨᱢᱟ, ᱯᱮ ᱥᱮᱨᱢᱟ, ᱯᱩᱱ ᱥᱮᱨᱢᱟ ᱨᱮ ᱠᱷᱟᱱ ᱜᱮ ᱢᱟᱞᱚᱴᱚᱜ ᱠᱟᱱᱟ᱾ ᱛᱮᱦᱮᱧ ᱵᱟᱲᱟᱭ ᱥᱟᱱᱟ ᱞᱤᱫᱤᱧᱟ, ᱟᱵᱚ ᱵᱷᱟᱨᱚᱛ ᱫᱤᱥᱚᱢ ᱨᱮ 8.5% ᱟᱹᱫᱤᱵᱟᱹᱥᱤ ᱢᱮᱱᱟᱜ ᱠᱚᱣᱟ᱾ ᱟᱨ ᱵᱷᱟᱨᱚᱛ ᱨᱮ 140, 145 ᱠᱳᱴᱤ ᱠᱷᱚᱱ ᱰᱷᱮᱨ ᱦᱚᱲ ᱢᱮᱱᱟᱜ ᱠᱚᱣᱟ᱾ ᱟᱨ ᱠᱷᱚᱵᱚᱨ ᱵᱟᱲᱟᱭ ᱞᱮᱠᱷᱟᱱ, ᱠᱷᱚᱵᱚᱨ ᱠᱟᱜᱚᱡᱽ ᱛᱤᱱᱟᱹᱜ ᱞᱮᱠᱟᱱᱟᱜ ᱠᱷᱚᱵᱚᱨ ᱠᱟᱜᱚᱡᱽ ᱵᱷᱟᱨᱚᱛ ᱫᱤᱥᱚᱢ ᱨᱮ ᱪᱷᱟᱯᱟᱜ ᱠᱟᱱᱟ, ᱜᱩᱜᱩᱞ ᱨᱮ ᱡᱩᱫᱤ ᱵᱚᱱ ᱯᱟᱸᱡᱟᱭᱟ, 1.5 ᱞᱚᱠᱠᱷᱚ, ᱢᱟᱱᱮ 1 ᱞᱟᱠᱷ 50ᱴᱤ ᱱᱤᱭᱩᱡᱽ ᱯᱮᱯᱟᱨ, ᱠᱷᱚᱵᱚᱨ ᱠᱟᱜᱚᱡᱽ ᱪᱷᱟᱯᱟᱜ ᱠᱟᱱᱟ᱾ ᱟᱨ ᱟᱹᱫᱤᱵᱟᱹᱥᱤ ᱠᱚᱣᱟᱜ ᱱᱤᱭᱩᱡᱽ ᱯᱮᱯᱟᱨ ᱫᱚ ᱢᱟᱛᱨᱚ 66, 70ᱴᱤ, ᱡᱩᱫᱤ ᱵᱚᱱ ᱢᱮᱱᱟ 100ᱴᱤ, 100ᱴᱤ ᱪᱷᱟᱯᱟᱜ ᱠᱟᱱᱟ᱾ ᱢᱟᱱᱮ 1,50,000 ᱫᱚ ᱢᱮᱥᱟ ᱠᱟᱛᱮ ᱡᱷᱚᱛᱚ ᱦᱚᱲᱟᱜ, ᱟᱨ ᱟᱵᱚ ᱟᱹᱫᱤᱵᱟᱹᱥᱤ ᱠᱚᱣᱟᱜ ᱫᱚ 100ᱴᱤ ᱢᱟᱛᱨᱚ ᱠᱷᱚᱵᱚᱨ ᱠᱟᱜᱚᱡᱽ ᱪᱷᱟᱯᱟᱜ ᱠᱟᱱᱟ᱾ ᱚᱱᱟ ᱦᱚᱸ ᱟᱹᱰᱤ ᱞᱟᱛᱟᱨ ᱥᱚᱝᱠᱷᱭᱟ, ᱢᱟᱱᱮ ᱟᱹᱰᱤ ᱠᱚᱢ ᱥᱚᱝᱠᱷᱭᱟ ᱛᱮ ᱪᱷᱟᱯᱟᱜ ᱠᱟᱱᱟ᱾ 100ᱴᱤ ᱠᱷᱚᱱ ᱥᱟᱱᱛᱟᱲᱟᱜ ᱫᱚ 22ᱴᱤ ᱱᱤᱭᱩᱡᱽ ᱯᱮᱯᱟᱨ ᱪᱷᱟᱯᱟᱜ ᱠᱟᱱᱟ ᱢᱮᱱᱛᱮ ᱜᱩᱜᱩᱞ ᱠᱷᱚᱱ ᱥᱟᱨᱪ ᱠᱟᱛᱮ ᱧᱮᱞᱚᱜ ᱠᱟᱱᱟ᱾ ᱛᱟ ᱢᱟᱱᱮ ᱫᱚ ᱟᱵᱚ ᱫᱚ ᱟᱹᱰᱤ ᱜᱟᱱ ᱟᱹᱫᱤᱵᱟᱹᱥᱤ ᱜᱨᱩᱯ, ᱡᱟᱦᱟᱸᱭ 700 ᱠᱷᱚᱱ ᱡᱟᱹᱥᱛᱤ ᱟᱹᱫᱤᱵᱟᱹᱥᱤ ᱥᱚᱝᱠᱷᱭᱟ ᱢᱮᱱᱟᱜ ᱵᱚᱱᱟ, 700 ᱠᱚᱢᱩᱱᱤᱴᱤ ᱠᱷᱚᱱ, ᱡᱩᱫᱤ ᱥᱟᱱᱛᱟᱲ, ᱢᱩᱸᱰᱟᱹ, ᱞᱟᱲᱠᱟ, ᱵᱤᱨᱦᱚᱲ, ᱚᱱᱠᱟᱛᱮ 700ᱴᱤ ᱟᱹᱫᱤᱵᱟᱹᱥᱤ ᱜᱨᱩᱯ ᱢᱮᱱᱟᱜ ᱵᱚᱱᱟ᱾ ᱛᱚ ᱟᱵᱚ ᱟᱹᱰᱤ ᱜᱟᱱ ᱟᱹᱫᱤᱵᱟᱹᱥᱤ ᱜᱨᱩᱯᱟᱜ ᱫᱚ ᱠᱷᱚᱵᱚᱨ ᱠᱟᱜᱚᱡᱽ ᱥᱟᱞᱟᱜ ᱡᱩᱲᱟᱹ ᱛᱩᱲᱟᱹ ᱫᱚ ᱵᱟᱹᱱᱩᱜ ᱵᱚᱱᱟ᱾ ᱤᱧᱟᱹᱜ ᱨᱤᱠᱩᱭᱮᱥᱴ ᱛᱟᱦᱮᱱ ᱠᱟᱱᱟ, ᱟᱵᱚ ᱡᱚᱛᱚ ᱦᱚᱲ ᱜᱮ ᱚᱲᱟᱜ ᱨᱮ ᱩᱲᱤᱭᱟ ᱱᱤᱭᱩᱡᱽ ᱯᱮᱯᱟᱨ ᱦᱩᱭᱮᱱ, ᱦᱤᱱᱫᱤ ᱱᱤᱭᱩᱡᱽ ᱯᱮᱯᱟᱨ ᱦᱩᱭᱮᱱ, ᱤᱝᱞᱤᱥ ᱱᱤᱭᱩᱡᱽ ᱯᱮᱯᱟᱨ ᱦᱩᱭᱮᱱ, ᱯᱟᱞᱮᱱ ᱵᱚᱱ ᱠᱤᱨᱤᱧ ᱠᱟᱛᱮ ᱵᱚᱱ ᱯᱟᱲᱦᱟᱣᱮᱫ ᱜᱮᱭᱟ᱾ ᱚᱱᱠᱟ ᱜᱮ ᱤᱧᱤᱧ ᱱᱮᱦᱚᱨ ᱵᱚᱱᱟ, ᱡᱟᱦᱟᱸ ᱜᱮ ᱟᱵᱚ 22ᱴᱤ ᱥᱟᱱᱛᱟᱲᱤ ᱛᱮ ᱱᱤᱭᱩᱡᱽ ᱯᱮᱯᱟᱨ ᱦᱩᱭᱩᱜ ᱠᱟᱱᱟ, ᱚᱸᱰᱮ ᱠᱷᱚᱱ ᱢᱤᱫᱴᱤᱡ ᱠᱚᱢ ᱥᱮ ᱠᱚᱢ ᱚᱲᱟᱜ ᱨᱮᱵᱚᱱ ᱞᱟᱜᱟᱣ ᱢᱟ ᱢᱮᱱᱛᱮ ᱤᱧᱟᱹᱜ ᱱᱮᱦᱚᱨ ᱛᱟᱦᱮᱱ ᱠᱟᱱᱟ, ᱟᱹᱯᱤᱞ ᱛᱟᱦᱮᱱ ᱠᱟᱱᱟ᱾ ᱟᱨᱤᱧ ᱢᱮᱱᱟ, ᱚᱱᱟᱨᱮ ᱪᱮᱫ ᱞᱮᱠᱟ ᱞᱮ ᱚᱞᱚᱜ ᱠᱟᱱ ᱛᱟᱦᱮᱸᱫ, ᱪᱮᱫ ᱠᱚᱞᱮ ᱠᱟᱹᱢᱤ ᱠᱟᱱ ᱛᱟᱦᱮᱸᱫ, ᱡᱚᱛᱚ ᱠᱟᱛᱷᱟ ᱢᱟ ᱵᱟᱹᱧ ᱞᱟᱹᱭ ᱫᱟᱲᱮᱭᱟᱜᱼᱟ᱾ ᱟᱹᱰᱤ ᱜᱟᱱ ᱜᱤᱫᱽᱨᱟᱹ, ᱟᱹᱰᱤ ᱜᱟᱱ ᱵᱨᱤᱞᱤᱭᱟᱱᱴ ᱜᱤᱫᱽᱨᱟᱹ ᱟᱠᱚᱣᱟᱜ ᱟᱴᱤᱪᱩᱰ ᱠᱷᱟᱹᱛᱤᱨ ᱚᱱᱟ ᱵᱮᱥ ᱦᱚᱨ ᱵᱟᱝ ᱠᱟᱛᱮ ᱵᱟᱹᱲᱤᱡ ᱦᱚᱨ ᱥᱮᱫ ᱠᱚ ᱪᱟᱞᱟᱜᱼᱟ᱾ ᱟᱹᱰᱤ ᱱᱟᱯᱟᱭ ᱱᱟᱯᱟᱭ ᱠᱚᱲᱟ ᱠᱩᱲᱤ ᱜᱤᱫᱽᱨᱟᱹ ᱠᱚ ᱚᱞᱚᱜ ᱨᱮ ᱥᱠᱩᱞ ᱠᱚ ᱪᱟᱞᱟᱜᱼᱟ, ᱥᱤᱱᱮᱢᱟ ᱦᱚᱞ ᱥᱮᱫ ᱠᱚ ᱵᱚᱞᱚᱱᱟ, ᱥᱠᱩᱞ ᱠᱚ ᱪᱟᱞᱟᱜᱼᱟ, ᱫᱟᱬᱟ ᱡᱚᱝ ᱠᱚ ᱯᱷᱩᱴᱵᱚᱞ ᱠᱷᱮᱞ ᱥᱮᱫ ᱠᱚ ᱪᱟᱞᱟᱜᱼᱟ᱾ ᱢᱮᱱᱠᱷᱟᱱ ᱪᱟᱞᱟᱜ ᱯᱮ, ᱢᱮᱱᱠᱷᱟᱱ ᱠᱤᱪᱷᱤ ᱥᱚᱢᱚᱭ ᱱᱤᱡᱮᱨᱟᱜ ᱚᱞ ᱯᱟᱲᱦᱟᱣ ᱪᱟᱵᱟ ᱠᱟᱛᱮ ᱚᱱᱛᱮ ᱪᱟᱞᱟᱜ ᱯᱮ᱾ ᱛᱮᱦᱮᱧ ᱢᱤᱫᱴᱤᱡ ᱯᱨᱚᱥᱛᱟᱵ ᱤᱧ ᱫᱚᱦᱚᱭᱟ, ᱠᱷᱟᱹᱞᱤ ᱢᱮᱱ ᱠᱟᱛᱮ ᱯᱟᱨᱚᱢ ᱞᱮᱠᱷᱟᱱ ᱦᱚᱸ ᱵᱟᱝ ᱜᱟᱱᱚᱜᱼᱟ᱾ ᱛᱮᱦᱮᱧ ᱤᱧ ᱵᱟᱹᱧ ᱵᱟᱰᱟᱭᱟ ᱯᱷᱟᱹᱜᱩᱱᱟ ᱯᱷᱟᱣᱩᱱᱰᱮᱥᱚᱱ ᱨᱮ 18 ᱵᱚᱨᱥᱚ ᱯᱩᱨᱟᱱ ᱯᱚᱨᱮ ᱦᱚᱸ ᱛᱤᱱᱟᱹᱜ ᱯᱷᱟᱱᱰ ᱢᱮᱱᱟᱜ ᱛᱟᱭᱟ᱾ ᱯᱷᱟᱣᱩᱱᱰᱮᱥᱚᱱ ᱰᱮ ᱛᱮᱦᱮᱧ ᱵᱚᱱ ᱢᱟᱱᱟᱣᱮᱫᱼᱟ, ᱵᱟᱹᱧ ᱵᱟᱰᱟᱭᱟ, ᱯᱟᱞᱮᱱ ᱮᱠᱟᱣᱩᱱᱴ ᱱᱚᱢᱵᱚᱨ ᱫᱚ ᱯᱷᱟᱹᱜᱩᱱ ᱧᱩᱛᱩᱢ ᱛᱮ ᱢᱮᱱᱟᱜᱼᱟ, ᱢᱟᱸᱜᱟᱛ ᱜᱚᱢᱠᱮ ᱢᱮᱱᱟᱜᱼᱟ, ᱚᱞ ᱟᱠᱟᱱᱟ᱾ ᱤᱧᱤᱧ ᱱᱮᱦᱚᱨ ᱵᱚᱱᱟ, ᱦᱤᱡᱩᱜ ᱠᱟᱱ 6 ᱢᱟᱥ ᱵᱷᱤᱛᱤᱨ ᱨᱮ, ᱱᱚᱣᱟ ᱫᱚ ᱟᱹᱯᱤᱞ ᱜᱮ ᱱᱟᱦᱟᱜ ᱤᱧ ᱢᱮᱱᱮᱫᱼᱟ, ᱢᱟᱱᱮ ᱚᱠᱚᱭ ᱦᱚᱸ ᱚᱱᱠᱟ ᱫᱚ ᱵᱟᱫᱽᱫᱷᱚ ᱫᱚ ᱵᱟᱝ ᱠᱟᱱᱟ, ᱢᱤᱫᱴᱤᱡ ᱟᱹᱯᱤᱞ ᱵᱚᱱ ᱫᱚᱦᱚᱭ ᱢᱟ ᱠᱤ ᱦᱤᱡᱩᱜ ᱠᱟᱱ 6 ᱢᱟᱥ ᱵᱷᱤᱛᱤᱨ ᱨᱮ ᱯᱷᱟᱹᱜᱩᱱᱟ ᱯᱷᱟᱱᱰ 1 ᱞᱟᱠᱷ ᱴᱟᱠᱟ ᱵᱚᱱ ᱥᱮᱴᱮᱨ ᱦᱚᱪᱚᱭ ᱢᱟ ᱜᱚᱲᱚ ᱛᱮ᱾ ᱟᱨ ᱱᱚᱣᱟ ᱥᱴᱮᱡᱽ ᱠᱷᱚᱱ ᱜᱤᱧ ᱢᱮᱱᱮᱜᱼᱟ, ᱤᱧ ᱮᱦᱚᱵ ᱚᱱᱟᱨᱮ ᱡᱩᱲᱩᱧ ᱫᱚᱦᱚᱭᱟ᱾ ᱮᱢᱟᱣᱩᱱᱴ ᱫᱚ ᱵᱟᱹᱧ ᱢᱮᱱᱟ, ᱫᱚ ᱢᱟᱜᱟ ᱛᱩᱨᱩ ᱛᱟᱹᱠᱤᱱ ᱯᱟᱨᱥᱚᱱᱟᱞᱤ ᱞᱟᱹᱭ ᱠᱮᱫᱟ ᱠᱤ ᱤᱧ ᱱᱚᱣᱟ ᱤᱧᱟᱹᱜ ᱡᱩᱲᱩ ᱱᱚᱣᱟ ᱯᱷᱟᱱᱰ ᱵᱮᱨᱮᱫ ᱠᱟᱛᱮ ᱫᱚᱦᱚᱭᱟ᱾ ᱛᱚ ᱚᱱᱠᱟ ᱜᱮ ᱟᱵᱚ ᱡᱩᱫᱤ 200 ᱦᱚᱲ ᱵᱚᱱ ᱱᱮᱦᱚᱨ ᱠᱚᱣᱟ, 1000 ᱠᱟᱛᱮ ᱴᱟᱠᱟ ᱮᱢ ᱱᱮᱦᱚᱨ ᱠᱚᱣᱟ ᱵᱚᱱ, ᱢᱟᱱᱮ ᱦᱟᱢᱵᱩᱞ ᱨᱤᱠᱩᱭᱮᱥᱴ ᱠᱚᱣᱟ ᱵᱚᱱ, ᱚᱱᱠᱟᱱ ᱦᱚᱲ ᱵᱚᱱ ᱵᱟᱪᱷᱟᱣ ᱠᱚᱣᱟ, ᱮᱰᱨᱮᱥ ᱛᱮ ᱱᱚᱣᱟ ᱯᱷᱟᱹᱜᱩᱱ ᱠᱟᱜᱚᱡᱽ ᱵᱚᱱ ᱵᱷᱮᱡᱟ ᱟᱠᱚᱣᱟ, ᱥᱟᱶᱛᱮ ᱢᱤᱫᱴᱤᱡ ᱱᱮᱦᱚᱨ ᱠᱟᱜᱚᱡᱽ ᱛᱟᱦᱮᱱᱟ, ᱜᱚᱢᱠᱮ ᱱᱚᱝᱠᱟ ᱱᱚᱝᱠᱟ ᱯᱷᱟᱱᱰ ᱵᱟᱠᱷᱨᱟ ᱟᱹᱵᱤᱱ ᱴᱷᱮᱱ ᱱᱚᱝᱠᱟ ᱱᱮᱦᱚᱨ ᱛᱟᱦᱮᱱ ᱠᱟᱱᱟ, ᱟᱹᱵᱤᱱ ᱡᱩᱫᱤ ᱨᱟᱹᱥᱠᱟᱹ ᱵᱤᱱ ᱵᱩᱡᱷᱟᱹᱣᱟ, ᱱᱟᱯᱟᱭ ᱵᱤᱱ ᱵᱩᱡᱷᱟᱹᱣᱟ, ᱵᱮᱥ ᱵᱤᱱ ᱵᱩᱡᱷᱟᱹᱣᱟ, ᱠᱩᱥᱤ ᱛᱮ ᱟᱹᱵᱤᱱᱟᱜ ᱠᱚᱱᱴᱨᱤᱵᱤᱭᱩᱥᱚᱱ ᱱᱚᱰᱮ ᱞᱮ ᱱᱮᱦᱚᱨᱚᱜ ᱠᱟᱱᱟ᱾ ᱱᱚᱣᱟ ᱢᱤᱫᱴᱤᱡ ᱯᱨᱚᱯᱳᱡᱟᱞ ᱛᱟᱦᱮᱱᱟ᱾ ᱟᱨ ᱢᱤᱫᱴᱤᱡ ᱯᱨᱚᱯᱳᱡᱟᱞ ᱱᱚᱣᱟ ᱞᱤᱧ ᱫᱚᱦᱚᱭᱮᱫᱼᱟ, ᱠᱤᱪᱷᱤ ᱜᱟᱱ ᱟᱵᱚ ᱥᱟᱱᱛᱟᱲ ᱵᱚᱭᱦᱟ ᱢᱤᱥᱨᱟ ᱠᱚ ᱟᱠᱚᱣᱟᱜ ᱢᱮᱴᱨᱤᱢᱳᱱᱤᱭᱟᱞ ᱮᱰᱵᱷᱟᱨᱴᱟᱭᱤᱡᱢᱮᱱᱴ ᱤᱝᱞᱤᱥ, ᱦᱤᱱᱫᱤ, ᱮᱴᱟᱜ ᱱᱤᱭᱩᱡᱽ ᱯᱮᱯᱟᱨ ᱠᱚᱨᱮ ᱠᱚ ᱮᱢᱮᱜᱼᱟ, ᱟᱨ ᱠᱤᱪᱷᱤ ᱜᱟᱱ ᱢᱮᱴᱨᱤᱢᱳᱱᱤᱭᱟᱞ ᱢᱮᱱᱟᱜᱼᱟ, ᱚᱱᱟ ᱠᱚᱨᱮ ᱦᱚᱸᱠᱚ ᱮᱢᱮᱜᱼᱟ᱾ ᱛᱚ ᱯᱷᱟᱹᱜᱩᱱ ᱞᱮᱠᱟᱱᱟᱜ ᱡᱟᱦᱟᱸ ᱜᱮ ᱥᱟᱱᱛᱟᱲ ᱢᱮᱜᱟᱡᱤᱱ ᱠᱚ ᱢᱮᱱᱟᱜᱼᱟ, ᱚᱱᱟ ᱠᱚᱨᱮ ᱦᱚᱸ ᱡᱩᱫᱤ ᱚᱱᱟ ᱢᱮᱴᱨᱤᱢᱳᱱᱤᱭᱟᱞ ᱠᱚᱞᱚᱢ ᱠᱤᱪᱷᱩ ᱵᱚᱱ ᱫᱚᱦᱚᱭ ᱠᱷᱟᱱ, ᱚᱸᱰᱮ ᱠᱷᱚᱱ ᱦᱚᱸ ᱠᱤᱪᱷᱩ ᱯᱷᱟᱱᱰ ᱵᱚᱱ ᱧᱟᱢᱟ ᱟᱨ ᱥᱟᱢᱟᱡᱤᱠ ᱠᱟᱹᱢᱤ ᱨᱮᱦᱚᱸ ᱚᱱᱟᱭ ᱜᱚᱲᱚ ᱟᱵᱚᱱᱟ ᱢᱮᱱᱛᱮ ᱤᱧᱟᱹᱜ ᱟᱸᱥ, ᱤᱧ ᱩᱭᱦᱟᱹᱨᱤᱧ ᱫᱚᱦᱚᱭᱟ᱾ ᱟᱨ ᱢᱤᱫᱴᱮᱱ ᱤᱧ ᱩᱭᱦᱟᱹᱨ ᱫᱚᱦᱚᱭᱟ, ᱡᱩᱫᱤ ᱤᱧ ᱨᱮᱱ ᱦᱟᱲᱟᱢ, ᱜᱚᱲᱚᱢ ᱦᱟᱲᱟᱢ, ᱟᱭᱳ, ᱵᱟᱵᱟ ᱠᱚ ᱜᱚᱡ ᱦᱟᱞᱟᱝ ᱞᱮᱱᱠᱷᱟᱱ, ᱟᱵᱚ ᱢᱤᱫᱴᱤᱡ ᱪᱮᱫ ᱵᱚᱱ ᱢᱮᱱᱮᱜᱼᱟ, ᱢᱟᱱᱮ ᱢᱤᱫᱴᱤᱡ ᱚᱵᱤᱪᱩᱣᱟᱨᱤ ᱵᱚᱱ ᱚᱰᱚᱠᱮᱜᱼᱟ ᱯᱮᱯᱟᱨ ᱨᱮ, ᱚᱵᱤᱪᱩᱣᱟᱨᱤ ᱡᱟᱦᱟᱸ ᱠᱚ ᱢᱮᱱᱟ ᱥᱮ, ᱥᱨᱚᱫᱷᱟᱧᱡᱚᱞᱤ᱾ ᱛᱚ ᱚᱱᱠᱟ ᱜᱮ ᱱᱚᱝᱠᱟᱱᱟᱜ ᱱᱤᱭᱩᱡᱽ ᱯᱮᱯᱟᱨ ᱠᱚᱨᱮ ᱠᱤᱪᱷᱩ ᱥᱨᱚᱫᱷᱟᱧᱡᱚᱞᱤ ᱟᱠᱟᱨ ᱛᱮ ᱡᱟᱦᱟᱸᱭ ᱠᱚ ᱟᱹᱵᱤᱱ ᱨᱮᱱ ᱱᱤᱡᱚ ᱦᱚᱲ ᱠᱚ ᱵᱚᱸᱜᱟ ᱛᱟᱞᱟ ᱟᱠᱟᱱᱟ, ᱩᱱᱠᱩᱣᱟᱜ ᱥᱨᱚᱫᱷᱟᱧᱡᱚᱞᱤ ᱵᱟᱠᱷᱨᱟ ᱱᱚᱰᱮ ᱦᱚᱸᱵᱚᱱ ᱮᱢ ᱫᱟᱲᱮᱭᱟᱜᱼᱟ᱾ ᱚᱱᱟ ᱵᱟᱠᱷᱨᱟ ᱡᱮᱞᱮᱠᱟ ᱱᱚᱰᱮ ᱥᱠᱮᱱ ᱠᱟᱛᱮ ᱯᱩᱭᱥᱟᱹ ᱠᱚ ᱮᱴᱟᱜ ᱯᱮᱯᱟᱨ ᱠᱚᱠᱚ ᱮᱢᱮᱜᱼᱟ, ᱚᱱᱟ ᱜᱚᱲᱚ ᱠᱟᱛᱮ ᱦᱚᱸ ᱢᱤᱫᱴᱤᱡ ᱩᱱᱤᱭᱟᱜ ᱢᱚᱱᱮ ᱨᱮᱱᱟᱜ ᱡᱟᱦᱟᱸ ᱟᱭᱳ ᱵᱟᱵᱟ ᱯᱨᱚᱛᱤ ᱡᱟᱦᱟᱸ ᱥᱚᱱᱢᱟᱱ ᱛᱟᱦᱮᱸ ᱠᱟᱱᱟ, ᱜᱚᱡ ᱯᱚᱨᱮ ᱦᱚᱸ ᱥᱨᱚᱫᱷᱟᱧᱡᱚᱞᱤ ᱮᱢᱮᱜᱼᱟᱭ, ᱚᱱᱟ ᱦᱚᱸ ᱱᱚᱰᱮ ᱠᱚᱞᱚᱢ ᱵᱚᱱ ᱮᱦᱚᱵ ᱫᱟᱲᱮᱭᱟᱜᱼᱟ᱾ ᱟᱨ ᱢᱤᱫᱴᱤᱡ ᱟᱹᱰᱤ ᱨᱟᱹᱥᱠᱟᱹ ᱠᱟᱛᱷᱟᱧ ᱵᱩᱡᱷᱟᱹᱣ ᱠᱮᱜᱼᱟ, ᱚᱱᱟ ᱫᱚ ᱤᱧᱤᱡ ᱜᱤᱫᱽᱨᱟᱹ ᱦᱟᱜ ᱟᱭᱰᱤᱭᱟ ᱠᱟᱱᱟ᱾ ᱟᱢᱮᱢ ᱨᱚᱲᱟ ᱥᱮ ᱤᱧᱤᱧ ᱨᱚᱲᱟ? ᱤᱧᱤᱧ ᱨᱚᱲᱟ᱾ ᱩᱱᱤᱭᱟᱜ ᱟᱭᱰᱤᱭᱟ ᱱᱚᱝᱠᱟ ᱛᱟᱦᱮᱸ ᱠᱟᱱᱟ, ᱵᱟᱵᱟ, ᱱᱚᱣᱟ ᱢᱟ ᱟᱯᱮ ᱚᱞᱪᱤᱠᱤ ᱛᱮ ᱡᱚᱛᱚ ᱯᱮ ᱚᱞᱮᱫᱟ, ᱡᱩᱫᱤ ᱱᱚᱣᱟ ᱨᱮᱱᱟᱜ ᱢᱤᱫᱴᱤᱡ ᱠᱚᱞᱚᱢ ᱨᱮ, ᱦᱩᱰᱤᱧ ᱫᱷᱟᱨᱟ ᱨᱮ, ᱠᱤᱪᱷᱤ ᱤᱝᱞᱤᱥ ᱛᱮ ᱛᱟᱦᱮᱱ ᱢᱟ, ᱱᱚᱣᱟ ᱪᱮᱫ ᱪᱮᱫ ᱮ ᱠᱚᱱᱴᱮᱱᱴ ᱮᱜᱼᱟ, ᱟᱨ ᱤᱢᱯᱚᱨᱴᱮᱱᱴ ᱤᱱᱯᱷᱚᱨᱢᱮᱥᱚᱱ ᱠᱤᱪᱷᱤ ᱢᱤᱫ ᱡᱟᱭᱜᱟ ᱨᱮ ᱤᱝᱞᱤᱥ ᱛᱮ ᱛᱟᱦᱮᱱ ᱢᱟ ᱟᱨ ᱠᱤᱪᱷᱤ ᱢᱤᱫ ᱡᱟᱭᱜᱟ ᱨᱮ ᱩᱲᱤᱭᱟᱹ ᱛᱮ ᱛᱟᱦᱮᱱ ᱢᱟ᱾ ᱤᱱᱟᱹ ᱠᱷᱟᱱ ᱫᱚ ᱡᱟᱦᱟᱸᱭ ᱚᱞᱪᱤᱠᱤ ᱠᱚ ᱵᱟᱠᱚ ᱯᱟᱲᱦᱟᱣ ᱵᱟᱲᱟᱭ ᱟᱠᱟᱫ, ᱩᱱᱠᱩ ᱦᱚᱸ ᱱᱚᱣᱟ ᱨᱮᱱᱟᱜ ᱵᱤᱥᱚᱭ ᱛᱮ ᱠᱤᱪᱷᱤ ᱠᱚ ᱵᱟᱲᱟᱭ ᱫᱟᱲᱮᱭᱟᱜᱼᱟ ᱢᱮᱱᱛᱮ ᱟᱡᱟᱜ ᱚᱱᱟ ᱫᱚ ᱟᱭᱰᱤᱭᱟ ᱛᱟᱦᱮᱸ ᱠᱟᱱᱟ᱾ ᱟᱨ ᱤᱧ ᱦᱚᱸ ᱚᱱᱟ ᱟᱭᱰᱤᱭᱟ ᱥᱟᱞᱟᱜ ᱥᱚᱦᱢᱚᱛ ᱢᱤᱱᱟᱹᱧᱟ ᱢᱮᱱᱛᱮᱧ ᱢᱮᱱᱮᱫᱼᱟ᱾ ᱛᱚ ᱱᱚᱣᱟ ᱨᱮᱱᱟᱜ ᱟᱵᱚ ᱵᱤᱪᱟᱹᱨ ᱨᱮᱱᱟᱜ ᱠᱟᱛᱷᱟ ᱠᱟᱱᱟ, ᱮᱰᱤᱴᱚᱨ ᱯᱟᱵᱽᱞᱤᱥᱟᱨᱟᱜ ᱱᱚᱣᱟ ᱫᱚ ᱟᱹᱠᱤᱱᱟᱜ ᱯᱨᱤᱭᱳᱨᱳᱜᱮᱴᱤᱵᱷ ᱨᱮᱱᱟᱜ ᱠᱟᱛᱷᱟ ᱠᱟᱱᱟ᱾ ᱴᱷᱤᱠ ᱤᱧ ᱢᱮᱱ ᱠᱮᱜᱼᱟ? ᱚᱱᱟ ᱪᱷᱟᱰᱟ ᱠᱟᱛᱮ ᱟᱵᱚ ᱡᱩᱫᱤ ᱡᱟᱦᱟᱸ ᱠᱚᱨᱮ ᱥᱟᱱᱛᱟᱲ ᱟᱹᱛᱩ ᱠᱚ ᱢᱮᱱᱟᱜᱼᱟ, ᱡᱚᱛᱚ ᱟᱹᱛᱩ ᱨᱮ ᱢᱤᱫᱴᱤᱡ ᱢᱤᱫᱴᱤᱡ ᱱᱤᱭᱩᱡᱽ ᱯᱮᱯᱟᱨ ᱵᱚᱱ ᱥᱯᱚᱱᱥᱚᱨᱟ᱾ ᱫᱷᱚᱨᱟ ᱡᱟᱠ ᱤᱧ ᱟᱞᱮ ᱟᱹᱛᱩ ᱨᱮ ᱪᱮ ᱟᱞᱮ ᱜᱨᱟᱢ ᱯᱚᱧᱪᱟᱭᱮᱛ ᱨᱮ ᱟᱞᱮ ᱵᱞᱚᱠ ᱨᱮ ᱢᱚᱬᱮ ᱜᱚᱴᱟᱝ ᱠᱤ 10ᱴᱤ ᱠᱤ 15ᱴᱤ ᱟᱹᱛᱩ ᱨᱮᱫᱚ ᱢᱤᱫᱴᱤᱡ ᱠᱤ ᱵᱟᱨᱭᱟ ᱠᱟᱛᱮ ᱱᱤᱭᱩᱡᱽ ᱯᱮᱯᱟᱨ ᱫᱚᱧ ᱥᱯᱚᱱᱥᱚᱨ ᱫᱟᱲᱮᱭᱟᱜᱼᱟ᱾ 5 ᱴᱟᱠᱟ ᱫᱟᱢ, ᱱᱚᱣᱟ ᱯᱮᱯᱟᱨ ᱨᱮᱱᱟᱜ ᱫᱟᱢ 5 ᱴᱟᱠᱟ ᱫᱟᱢ᱾ ᱠᱤᱱᱛᱩ ᱱᱚᱣᱟ ᱠᱟᱜᱚᱡᱽ ᱡᱩᱫᱤ ᱤᱧ ᱯᱨᱤᱱᱴ ᱠᱟᱛᱮᱧ ᱚᱰᱚᱠ ᱦᱚᱪᱚᱭᱟ, ᱠᱚᱢ ᱥᱮ ᱠᱚᱢ 15 ᱠᱷᱚᱱ 20 ᱴᱟᱠᱟ ᱫᱟᱢ, ᱱᱤᱱᱟᱹᱜ ᱡᱩᱫᱤᱧ ᱪᱷᱟᱯᱟ ᱚᱰᱚᱠᱟ, ᱠᱤᱱᱛᱩ ᱟᱹᱠᱤᱱ ᱱᱤᱭᱩᱡᱽ ᱯᱮᱯᱟᱨ ᱛᱮ 5 ᱴᱟᱠᱟ ᱠᱤᱱ ᱫᱟᱢ ᱮᱫᱟ᱾ ᱚᱱᱠᱟ ᱜᱮ ᱡᱮᱢᱚᱱ ᱦᱤᱱᱫᱩ ᱱᱤᱭᱩᱡᱽ ᱯᱮᱯᱟᱨ ᱠᱤ ᱥᱚᱢᱵᱟᱫ ᱱᱤᱭᱩᱡᱽ ᱯᱮᱯᱟᱨ ᱵᱚᱱ ᱠᱤᱨᱤᱧᱮᱜᱼᱟ, ᱛᱤᱱᱟᱹᱜ? 8 ᱴᱟᱠᱟ, 11 ᱴᱟᱠᱟ, 15 ᱴᱟᱠᱟ᱾ ᱚᱱᱟ ᱫᱚ ᱠᱤᱱᱛᱩ ᱪᱷᱟᱯᱟ ᱨᱮᱱᱟᱜ ᱫᱟᱢ ᱫᱚ ᱦᱩᱭᱩᱜ ᱠᱟᱱᱟ ᱰᱷᱮᱨ ᱜᱮ᱾ ᱛᱚ ᱠᱚᱢ ᱛᱮ ᱪᱮᱫ ᱞᱮᱠᱟ ᱨᱮᱠᱚ ᱟᱹᱠᱷᱨᱤᱧᱟ? ᱩᱱᱠᱩ ᱫᱚ ᱮᱰᱵᱷᱟᱨᱴᱟᱭᱤᱡᱢᱮᱱᱴ ᱠᱚ ᱧᱟᱢᱟ᱾ ᱠᱤᱱᱛᱩ ᱟᱵᱚᱣᱟᱜ ᱢᱮᱜᱟᱡᱤᱱ ᱠᱤ ᱱᱤᱭᱩᱡᱽ ᱯᱮᱯᱟᱨ ᱡᱮᱦᱮᱛᱩ ᱮᱰᱵᱷᱟᱨᱴᱟᱭᱤᱡᱢᱮᱱᱴ ᱫᱚ ᱟᱹᱰᱤ ᱠᱚᱢ ᱜᱮᱭᱟ, ᱚᱱᱟᱛᱮ ᱱᱚᱣᱟ ᱪᱟᱹᱞᱩ ᱦᱚᱸ ᱟᱹᱰᱤ ᱠᱚᱥᱴᱚ ᱜᱮᱭᱟ᱾ ᱡᱟᱦᱟᱸᱭ ᱠᱚ ᱮᱰᱤᱴᱚᱨ ᱯᱟᱵᱽᱞᱤᱥᱟᱨ ᱢᱮᱱᱟᱜ ᱠᱚᱣᱟ, ᱟᱠᱚᱣᱟᱜ ᱱᱤᱡᱮᱨᱟᱜ ᱡᱟᱦᱟᱸ ᱜᱮ ᱜᱚᱲᱚ ᱢᱮᱱᱟᱜᱼᱟ, ᱚᱸᱰᱮ ᱠᱷᱚᱱ ᱠᱚ ᱮᱢᱟ᱾ ᱛᱚ ᱱᱚᱜᱼᱚ ᱱᱚᱝᱠᱟ ᱵᱚᱱ ᱨᱤᱠᱩᱭᱮᱥᱴ ᱠᱚᱣᱟ, 200 ᱦᱚᱲ 1000 ᱴᱟᱠᱟ ᱠᱟᱛᱮ ᱵᱚᱱ ᱨᱤᱠᱩᱭᱮᱥᱴ ᱠᱚᱣᱟ, ᱡᱟᱦᱟᱸᱭ ᱠᱚᱠᱚ ᱪᱟᱹᱠᱨᱤ ᱵᱟᱹᱠᱨᱤ ᱠᱟᱱᱟ ᱠᱤ ᱨᱤᱥᱳᱨᱥᱯᱷᱩᱞ ᱦᱚᱲ ᱠᱟᱱᱟ ᱠᱚ᱾ ᱤᱱᱟᱹ ᱪᱷᱟᱰᱟ ᱠᱟᱛᱮ ᱡᱟᱦᱟᱸᱭ ᱜᱮ ᱱᱩᱠᱩ ᱥᱮᱱᱴᱨᱟᱞ ᱯᱟᱵᱽᱞᱤᱠ ᱥᱮᱠᱴᱚᱨ ᱠᱳᱢᱯᱟᱱᱤ ᱠᱚ ᱢᱮᱱᱟᱜ ᱠᱚ, ᱩᱱᱠᱩ ᱠᱚᱦᱚᱸ ᱵᱚᱱ ᱨᱤᱠᱩᱭᱮᱥᱴ ᱠᱚᱣᱟ, ᱟᱠᱚᱣᱟᱜ ᱮᱰᱵᱷᱟᱨᱴᱟᱭᱤᱡᱢᱮᱱᱴ ᱱᱚᱰᱮ ᱠᱚ ᱚᱞ ᱫᱟᱲᱮᱭᱟᱜᱼᱟ, ᱮᱢ ᱫᱟᱲᱮᱭᱟᱜᱼᱟ᱾ ᱥᱟᱶᱛᱮ ᱯᱨᱟᱭᱵᱷᱮᱴ ᱠᱳᱢᱯᱟᱱᱤ ᱠᱚ ᱥᱟᱞᱟᱜ ᱦᱚᱸ ᱡᱟᱦᱟᱸᱭ ᱟᱵᱚᱣᱟᱜ ᱡᱩᱲᱟᱹᱣ ᱡᱩᱯᱲᱟᱹᱣ ᱢᱮᱱᱟᱜᱼᱟ, ᱩᱱᱠᱩ ᱵᱚᱱ ᱱᱮᱦᱚᱨ ᱞᱮᱠᱚ ᱠᱷᱟᱱ 5000, 10,000, 15,000, 1 ᱞᱟᱠᱷ ᱴᱟᱠᱟ ᱦᱚᱸ ᱟᱠᱚᱣᱟᱜ ᱮᱰᱵᱷᱟᱨᱴᱟᱭᱤᱡᱢᱮᱱᱴ ᱵᱟᱠᱷᱨᱟ ᱱᱚᱰᱮ ᱠᱚ ᱮᱢ ᱫᱟᱲᱮᱭᱟᱜᱼᱟ᱾ ᱚᱱᱟ ᱪᱷᱟᱰᱟ ᱠᱟᱛᱮ ᱡᱟᱦᱟᱸᱭ ᱜᱮ ᱚᱞᱪᱤᱠᱤ ᱠᱤ ᱞᱤᱴᱟᱨᱟᱨᱤ ᱯᱷᱟᱝᱥᱚᱱ, ᱢᱟᱱᱮ ᱞᱤᱴᱟᱨᱟᱨᱤ ᱵᱟᱠᱷᱨᱟ ᱤᱱᱠᱞᱟᱭᱱᱮᱥᱚᱱ ᱢᱮᱱᱟᱜ ᱛᱟᱠᱚᱣᱟ, ᱢᱟᱱᱮ ᱱᱚᱣᱟ ᱠᱚ ᱯᱟᱲᱦᱟᱣ ᱠᱤ ᱵᱩᱡᱷᱟᱹᱣ ᱨᱮᱱᱟᱜ, ᱩᱱᱠᱩ ᱦᱚᱲ ᱴᱷᱮᱱ ᱦᱚᱸ ᱱᱚᱣᱟ ᱠᱟᱜᱚᱡᱽ ᱠᱤᱪᱷᱤ ᱦᱚᱲ ᱵᱚᱱ ᱟᱭᱰᱮᱱᱴᱤᱯᱷᱟᱭ ᱠᱚᱣᱟ, ᱩᱱᱠᱩ ᱴᱷᱮᱱ ᱫᱚᱵᱚᱱ ᱵᱷᱮᱡᱟᱭᱟ᱾ ᱟᱨ ᱱᱮᱦᱚᱨ ᱫᱚᱵᱚᱱ ᱫᱚᱦᱚᱭ ᱜᱮᱭᱟ, ᱢᱟ ᱟᱢᱟᱜ ᱠᱩᱥᱤ ᱛᱮ ᱛᱤᱱᱟᱹᱜ ᱮᱢ ᱮᱢᱚᱜ ᱠᱷᱟᱱ ᱴᱷᱤᱠ ᱜᱮᱭᱟ, ᱚᱱᱟ ᱫᱚ ᱠᱤᱪᱷᱩ ᱵᱚᱱ ᱥᱯᱚᱱᱥᱚᱨᱟ᱾ ᱟᱨ ᱱᱚᱣᱟ ᱨᱮᱱᱟᱜ ᱡᱟᱦᱟᱸ ᱮᱠᱟᱣᱩᱱᱴᱤᱝ ᱡᱩᱫᱤ ᱡᱟᱦᱟᱱᱟᱜ ᱦᱩᱭᱩᱜᱼᱟ, ᱚᱱᱟ ᱫᱚ ᱮᱰᱤᱴᱚᱨ ᱟᱨ ᱯᱟᱵᱽᱞᱤᱥᱟᱨ ᱴᱷᱮᱱ ᱜᱮ ᱚᱛᱷᱚᱨᱤᱴᱤ ᱫᱚ ᱛᱟᱦᱮᱱ ᱢᱟ᱾ ᱟᱨ ᱢᱤᱫᱴᱤᱡ ᱦᱩᱰᱤᱧ ᱫᱷᱟᱨᱟ ᱡᱩᱫᱤ ᱯᱷᱟᱭᱱᱮᱱᱥᱤᱭᱟᱞ ᱚᱰᱤᱴ ᱠᱚᱢᱤᱴᱤ ᱞᱮᱠᱟ ᱠᱤᱱ ᱫᱚᱦᱚᱭᱟ, ᱠᱷᱟᱱ ᱚᱱᱟ ᱠᱷᱚᱨᱪᱚ ᱵᱚᱨᱪᱚ ᱪᱮᱫ ᱞᱮᱠᱟ ᱨᱮ ᱦᱩᱭᱩᱜ ᱠᱟᱱᱟ, ᱚᱱᱟ ᱡᱚᱛᱚ ᱦᱚᱲ ᱡᱟᱦᱟᱸᱭ ᱠᱚᱱᱴᱨᱤᱵᱤᱭᱩᱴᱟᱨ ᱴᱷᱮᱱ ᱚᱱᱟ ᱥᱚᱫᱚᱨ ᱥᱮᱴᱮᱨᱚᱜᱼᱟ᱾ ᱡᱮᱦᱮᱛᱩ ᱡᱟᱦᱟᱸᱭ ᱜᱮ ᱴᱟᱠᱟᱭ ᱮᱢᱟ, ᱩᱱᱤ ᱵᱟᱲᱟᱭ ᱥᱟᱱᱟᱭᱮᱭᱟ ᱱᱚᱣᱟ ᱫᱚ ᱚᱠᱟ ᱞᱮᱠᱟ ᱠᱷᱚᱨᱚᱪ ᱮᱱᱟ, ᱪᱮᱫ ᱞᱮᱠᱟ ᱠᱷᱚᱨᱚᱪ ᱮᱱᱟ, ᱱᱚᱣᱟ ᱯᱮᱯᱟᱨ ᱵᱟᱠᱷᱨᱟ ᱜᱮ ᱠᱷᱚᱨᱚᱪ ᱮᱱᱟ ᱥᱮ ᱮᱴᱟᱜ ᱥᱮᱫ ᱪᱟᱞᱟᱣ ᱮᱱᱟ, ᱚᱱᱟ ᱵᱟᱲᱟᱭ ᱡᱚᱝ ᱦᱚᱸ ᱢᱤᱫᱴᱤᱡ ᱞᱟᱹᱠᱛᱤ ᱦᱩᱭᱩᱜ ᱠᱟᱱᱟ᱾ ᱛᱚ ᱤᱧᱟᱹᱜ ᱟᱥᱟ, 2-3 ᱥᱮᱨᱢᱟ ᱵᱷᱤᱛᱨᱤ ᱨᱮ 10 ᱞᱟᱠᱷ ᱜᱟᱱ ᱴᱟᱠᱟ ᱵᱚᱱ ᱡᱚᱢᱟ ᱫᱟᱲᱮᱭᱟᱜᱼᱟ᱾ ᱚᱱᱟ 10 ᱞᱟᱠᱷ ᱨᱮᱱᱟᱜ ᱴᱟᱠᱟ ᱨᱮᱱᱟᱜ ᱤᱱᱴᱟᱨᱮᱥᱴ ᱛᱮᱜᱮ ᱱᱚᱣᱟ ᱫᱚ ᱢᱟᱲᱟᱝ ᱥᱮᱫ ᱰᱷᱮᱨ ᱢᱟᱨᱟᱝ ᱦᱩᱭᱩᱜᱼᱟ᱾ ᱟᱫᱚ ᱟᱹᱰᱤ ᱰᱷᱮᱨ ᱡᱟᱹᱥᱛᱤ ᱠᱟᱛᱷᱟ ᱵᱟᱹᱧ ᱢᱮᱱᱟ, ᱠᱷᱟᱹᱞᱤ ᱢᱤᱫᱴᱤᱡ ᱠᱟᱛᱷᱟᱧ ᱢᱮᱱᱟ, ᱟᱵᱚ ᱱᱮᱛᱟᱨ ᱡᱚᱛᱚ ᱠᱚᱜᱮ ᱯᱟᱲᱦᱟᱣ ᱫᱚ ᱟᱹᱰᱤ ᱠᱚᱢ ᱵᱚᱱ ᱯᱟᱲᱦᱟᱣᱟ, ᱢᱟᱱᱮ ᱠᱚᱱᱴᱤᱱᱤᱭᱩᱥᱞᱤ 2-3 ᱜᱷᱚᱱᱴᱟᱧ ᱯᱟᱲᱦᱟᱣᱟ ᱠᱤ ᱫᱤᱱ ᱨᱮ, ᱫᱤᱱ ᱨᱮ ᱠᱤᱪᱷᱩᱧ ᱯᱟᱲᱦᱟᱣᱟ, ᱯᱨᱚᱛᱤᱫᱤᱱᱤᱧ ᱯᱟᱲᱦᱟᱣᱟ, ᱡᱚᱛᱚ ᱢᱟᱥᱚᱜᱤᱧ ᱯᱟᱲᱦᱟᱣᱟ, ᱚᱱᱮ ᱚᱱᱟ ᱯᱟᱲᱦᱟᱣ ᱨᱮᱱᱟᱜ ᱢᱤᱫᱴᱤᱡ ᱦᱮᱵᱤᱴ ᱵᱚᱱ ᱫᱚᱦᱚ ᱞᱮᱢᱟ᱾ ᱚᱱᱟ ᱦᱮᱵᱤᱴ ᱵᱚᱱ ᱫᱚᱦᱚ ᱞᱮᱠᱷᱟᱱ ᱱᱤᱡᱮᱨᱟᱜ ᱵᱨᱮᱱ ᱦᱚᱸ ᱫᱩᱱᱤᱭᱟᱹ ᱨᱮᱱᱟᱜ ᱠᱟᱛᱷᱟᱭ ᱵᱟᱲᱟᱭ ᱧᱟᱢᱟ, ᱟᱨ ᱟᱢ ᱦᱚᱸ ᱠᱤᱪᱷᱩ ᱜᱟᱱ ᱠᱟᱛᱷᱟ ᱵᱟᱲᱟᱭ ᱠᱟᱛᱮ ᱚᱞ ᱠᱟᱛᱮᱢ ᱮᱢ ᱫᱟᱲᱮᱭᱟᱜᱼᱟ, ᱠᱤ ᱡᱟᱦᱟᱸ ᱨᱮᱢ ᱯᱟᱥᱱᱟᱣ ᱫᱟᱲᱮᱭᱟᱜᱼᱟ, ᱟᱢ ᱦᱚᱸ ᱢᱤᱫᱴᱤᱡ ᱚᱱᱚᱞᱤᱭᱟᱹᱢ ᱵᱮᱱᱟᱣ ᱫᱟᱲᱮᱭᱟᱜᱼᱟ, ᱠᱤ ᱠᱟᱛᱷᱟᱢ ᱯᱟᱥᱱᱟᱣ ᱫᱟᱲᱮᱭᱟᱜᱼᱟ᱾ ᱟᱨ ᱢᱤᱫᱴᱤᱡ ᱠᱟᱛᱷᱟ, ᱱᱚᱣᱟ ᱨᱮ ᱠᱤᱪᱷᱤ ᱛᱩᱢᱟᱹᱞ ᱥᱟᱦᱤᱛᱛᱚ, ᱛᱩᱢᱟᱹᱞ ᱞᱤᱴᱟᱨᱮᱪᱟᱨ, ᱡᱟᱦᱟᱸᱭ ᱠᱚ ᱚᱞᱚᱜ ᱵᱟᱠᱚ ᱵᱟᱲᱟᱭᱟ, ᱠᱤᱱᱛᱩ ᱩᱱᱠᱩ ᱴᱷᱮᱱ ᱦᱚᱸ ᱞᱤᱴᱟᱨᱮᱪᱟᱨ ᱫᱚ ᱜᱚᱪᱪᱷᱤᱛᱚ ᱠᱟᱛᱮ ᱢᱮᱱᱟᱜᱼᱟ, ᱢᱟᱱᱮ ᱵᱟᱸᱫᱤ ᱠᱟᱛᱮ ᱢᱮᱱᱟᱜᱼᱟ᱾ ᱚᱱᱟ ᱵᱟᱸᱫᱤ ᱩᱱᱠᱩ ᱴᱷᱮᱱ ᱠᱷᱚᱱ ᱪᱮᱫ ᱞᱮᱠᱟᱨᱮ ᱜᱚᱲᱚ ᱵᱚᱱ ᱟᱹᱜᱩ ᱠᱟᱛᱮ ᱱᱚᱣᱟ ᱨᱮᱵᱚᱱ ᱪᱷᱟᱯᱟ ᱫᱚᱦᱚᱭᱟ, ᱛᱩᱢᱟᱹᱞ ᱥᱟᱦᱤᱛᱛᱚ, ᱡᱟᱦᱟᱸ ᱵᱚᱱ ᱢᱮᱱᱟ ᱛᱩᱢᱟᱹᱞ ᱞᱤᱴᱟᱨᱮᱪᱟᱨ, ᱡᱟᱦᱟᱸᱭ ᱠᱚ ᱱᱤᱡᱮ ᱵᱟᱠᱚ ᱚᱞᱮᱜᱼᱟ, ᱠᱤᱱᱛᱩ ᱟᱹᱰᱤ ᱜᱟᱱ ᱜᱮᱭᱟᱱ ᱦᱚᱸ ᱩᱱᱤ ᱴᱷᱮᱱ ᱢᱮᱱᱟᱜᱼᱟ᱾ ᱚᱲᱟᱜ ᱵᱮᱱᱟᱣ ᱨᱮ, ᱪᱟᱥᱵᱟᱥ ᱨᱮ, ᱵᱤᱜᱽᱜᱟᱱ ᱨᱮ ᱟᱹᱰᱤ ᱜᱟᱱ ᱠᱟᱛᱷᱟ ᱢᱮᱱᱟᱜᱼᱟ, ᱚᱱᱟ ᱵᱟᱵᱚᱱ ᱛᱩᱢᱟᱹᱞ ᱫᱚᱦᱚ ᱫᱟᱲᱮᱭᱟᱜ ᱠᱟᱱᱟ᱾ ᱟᱨ ᱚᱱᱟ ᱪᱷᱟᱰᱟ ᱠᱟᱛᱮ ᱯᱨᱚᱛᱤ ᱢᱟᱥᱚ ᱥᱮᱬᱟ ᱥᱮᱬᱟ ᱤᱭᱩᱱᱤᱵᱷᱟᱨᱥᱤᱴᱤ ᱨᱮᱱᱟᱜ ᱞᱟᱭᱵᱨᱮᱨᱤ ᱫᱚ ᱯᱷᱨᱤ ᱚᱯᱷ ᱠᱚᱥᱴ ᱛᱮᱵᱚᱱ ᱵᱷᱮᱡᱟᱭ ᱢᱟ᱾ JNU ᱦᱩᱭᱮᱱ, ᱠᱤ ᱫᱤᱞᱞᱤ ᱤᱭᱩᱱᱤᱵᱷᱟᱨᱥᱤᱴᱤ ᱦᱩᱭᱮᱱ, ᱠᱤ ᱩᱛᱠᱚᱞ ᱤᱭᱩᱱᱤᱵᱷᱟᱨᱥᱤᱴᱤ ᱦᱩᱭᱮᱱ, ᱠᱤ ᱵᱟᱨᱤᱯᱟᱫᱟ ᱤᱭᱩᱱᱤᱵᱷᱟᱨᱥᱤᱴᱤ ᱦᱩᱭᱮᱱ, ᱠᱚᱭᱮᱢᱵᱟᱴᱳᱨ ᱤᱭᱩᱱᱤᱵᱷᱟᱨᱥᱤᱴᱤ ᱦᱩᱭᱮᱱ, ᱚᱸᱰᱮ ᱡᱚᱛᱚ ᱠᱷᱚᱱ ᱠᱚᱢ ᱥᱮ ᱠᱚᱢ 40-50ᱴᱤ ᱫᱚ ᱚᱸᱰᱮ ᱵᱚᱱ ᱵᱷᱮᱡᱟᱭᱟ᱾ ᱟᱨ ᱩᱱᱠᱩ ᱞᱟᱭᱵᱨᱮᱨᱤᱭᱟᱱ ᱠᱚᱦᱚᱸ ᱚᱸᱰᱮ ᱟᱵᱚᱨᱮᱱ ᱡᱟᱦᱟᱸᱭ ᱠᱚᱜᱮ ᱢᱮᱱᱟᱜ ᱠᱚ, ᱩᱱᱠᱩ ᱠᱟᱹᱴᱤᱡ ᱵᱚᱱ ᱥᱚᱦᱮᱫ ᱤᱫᱤ ᱠᱚ ᱠᱷᱟᱱ, ᱤᱱᱟᱹᱠᱷᱟᱱ ᱡᱟᱦᱟᱸᱭ ᱠᱚ ᱱᱚᱣᱟ ᱵᱤᱥᱚᱭ ᱛᱮ ᱵᱟᱠᱚ ᱵᱟᱲᱟᱭᱟ, ᱠᱚᱢ ᱥᱮ ᱠᱚᱢ ᱞᱟᱭᱵᱨᱮᱨᱤ ᱠᱚ ᱧᱮᱞ ᱫᱟᱲᱮᱭᱟᱜᱼᱟ᱾ ᱠᱷᱟᱹᱞᱤ ᱤᱱᱟᱹᱜ ᱞᱟᱹᱠᱛᱤᱭᱟ, ᱚᱸᱰᱮ ᱞᱟᱭᱵᱨᱮᱨᱤᱭᱟᱱ ᱥᱟᱞᱟᱜ ᱠᱟᱹᱴᱤᱡ ᱡᱳᱜᱟᱡᱳᱜᱽ ᱫᱚᱦᱚ ᱠᱟᱛᱮ ᱡᱟᱦᱟᱸᱭ ᱠᱚ ᱱᱚᱣᱟ ᱦᱚᱸ ᱠᱟᱹᱴᱤᱡ ᱠᱚ ᱚᱸᱰᱮ ᱯᱟᱲᱦᱟᱣ ᱡᱳᱜᱽᱜᱚ ᱞᱮᱠᱟ ᱠᱚ ᱰᱤᱥᱯᱞᱮ ᱫᱟᱲᱮᱭᱟᱜᱼᱟ᱾ ᱟᱨ ᱢᱩᱪᱟᱹᱫ ᱨᱮ ᱱᱤᱱᱟᱹᱜ ᱜᱤᱧ ᱢᱮᱱᱟ, ᱟᱹᱭᱩᱵ ᱵᱮᱲᱟ ᱪᱤᱞᱤ ᱠᱚ ᱡᱩᱞᱩᱜᱼᱟ? ᱵᱟᱜ ᱡᱩᱞᱩᱝ ᱥᱮ ᱵᱟᱜ ᱡᱩᱞᱩᱝ, ᱪᱮᱫ ᱵᱚᱱ ᱢᱮᱱᱟ? ᱵᱟᱜ ᱡᱩᱞᱩᱝ᱾ ᱱᱚᱣᱟ ᱯᱷᱟᱹᱜᱩᱱ ᱫᱚ ᱢᱤᱫᱴᱤᱡ ᱵᱟᱜ ᱡᱩᱞᱩᱝ ᱠᱟᱱᱟ᱾ ᱡᱮᱢᱛᱤᱧ ᱢᱮᱱ ᱠᱮᱜᱼᱟ, 22ᱴᱤ ᱥᱟᱱᱛᱟᱲᱤ ᱵᱟᱠᱡᱩᱞᱩᱝ ᱠᱚ ᱡᱩᱞᱩᱜ ᱠᱟᱱᱟ, ᱩᱱᱠᱩ ᱪᱮᱫ ᱞᱮᱠᱟᱛᱮ ᱤᱯᱤᱞ ᱵᱚᱱ ᱵᱮᱱᱟᱣ ᱠᱚᱣᱟ, ᱚᱱᱟ ᱩᱭᱦᱟᱹᱨ ᱡᱷᱚᱛᱚ ᱟᱵᱚ ᱥᱟᱱᱛᱟᱲ 1 ᱠᱳᱴᱤ 2 ᱠᱳᱴᱤ ᱡᱟᱦᱟᱸ ᱜᱮ ᱢᱮᱱᱟᱜ ᱵᱚᱱᱟ, ᱚᱱᱟ ᱩᱭᱦᱟᱹᱨ ᱫᱚᱦᱚᱭ ᱢᱟᱵᱚᱱ᱾ ᱟᱨ ᱱᱚᱝᱠᱟ ᱨᱮ ᱡᱟᱦᱟᱸ ᱨᱮ ᱞᱮᱠᱷᱟ ᱦᱤᱡᱩᱜ ᱠᱷᱟᱱ, ᱵᱟᱝᱟ, ᱱᱚᱜᱼᱚᱭ ᱟᱹᱫᱤᱵᱟᱹᱥᱤ ᱠᱚᱣᱟᱜ ᱞᱤᱴᱟᱨᱮᱪᱟᱨ ᱦᱚᱸ ᱴᱚᱯ ᱨᱮ ᱥᱮᱴᱮᱨ ᱟᱠᱟᱱᱟ, ᱟᱨ ᱱᱩᱠᱩᱣᱟᱜ ᱦᱚᱸ ᱜᱩᱱᱟᱱ ᱠᱟᱛᱷᱟ ᱜᱮ ᱚᱞᱚᱜ ᱠᱟᱱᱟ, ᱟᱨ ᱟᱠᱚᱣᱟᱜ ᱟᱠᱚ ᱵᱷᱤᱛᱤᱨ ᱨᱮᱦᱚᱸ ᱥᱚᱱᱢᱟᱱ ᱮᱯᱮᱢ ᱪᱟᱹᱞᱩ ᱟᱠᱟᱱ ᱜᱮᱭᱟ᱾ ᱛᱚ ᱱᱩᱠᱩ ᱫᱚ ᱟᱵᱚ ᱥᱚᱱᱢᱟᱱ ᱛᱮᱠᱚ ᱧᱮᱞ ᱵᱚᱱᱟ᱾ ᱛᱤᱱ ᱵᱷᱳᱨ ᱟᱢᱟᱜ ᱵᱩᱫᱽᱫᱷᱤ ᱱᱚᱰᱮ ᱵᱟᱝ ᱚᱞ ᱚᱰᱚᱠᱟ, ᱮᱴᱟᱜ ᱦᱚᱲ ᱫᱚ ᱵᱟᱭ ᱥᱚᱱᱢᱟᱱ ᱢᱮᱭᱟ᱾ ᱟᱢ ᱦᱚᱸ ᱵᱷᱤᱰᱤ ᱞᱮᱠᱟ ᱛᱟᱦᱮᱸ ᱫᱚ ᱵᱟᱝ ᱦᱩᱭ ᱟᱢᱟ, ᱟᱢ ᱦᱚᱸ ᱛᱟᱹᱨᱩᱵ ᱞᱮᱠᱟ ᱵᱮᱱᱟᱣ ᱦᱩᱭ ᱟᱢᱟ᱾ ᱟᱢ ᱦᱚᱸᱢ ᱜᱮᱜᱮᱨ ᱫᱟᱲᱮᱭᱟᱜᱼᱟ, ᱟᱢ ᱦᱚᱸ ᱮᱴᱟᱜ ᱦᱚᱲᱮᱢ ᱦᱩᱫᱤᱥ ᱯᱟᱦᱪᱟ ᱫᱟᱲᱮᱭᱟᱜᱼᱟ᱾ ᱚᱱᱮ ᱠᱚ ᱢᱮᱱᱟ ᱵᱷᱤᱰᱤᱭᱳ ᱨᱮ, ᱴᱤᱵᱷᱤ ᱨᱮ, ᱡᱩᱫᱤ ᱢᱮᱨᱚᱢ ᱞᱮᱠᱟᱢ ᱛᱟᱦᱮᱱᱟ, ᱥᱤᱠᱚᱞ ᱵᱟᱞᱟ ᱦᱚᱸ ᱴᱤᱲᱚᱝ ᱴᱚᱲᱚᱝ, ᱴᱤᱲᱚᱝ ᱴᱚᱲᱚᱝ ᱮ ᱴᱤᱲᱚᱝ ᱴᱚᱲᱚᱝ ᱟᱢᱟ, ᱦᱚᱨᱱ ᱮ ᱵᱟᱡᱟᱣ ᱟᱢᱟ᱾ ᱟᱢ ᱡᱩᱫᱤ ᱛᱟᱹᱨᱩᱵ ᱮᱢ ᱯᱟᱨᱚᱢᱚᱜᱼᱟ, ᱮᱨᱳᱯᱞᱮᱱ ᱦᱚᱸ ᱵᱟᱠᱚ ᱦᱚᱨᱱ ᱟᱢᱟ, ᱵᱷᱟᱹᱭ ᱯᱟᱨᱚᱢ ᱦᱚᱪᱚ ᱢᱮ, ᱛᱟᱹᱨᱩᱵ ᱛᱷᱤᱨ ᱠᱚᱜᱼᱟ᱾ ᱛᱚ ᱤᱧᱟᱹᱜ ᱨᱤᱠᱩᱭᱮᱥᱴ, ᱟᱵᱚ ᱡᱚᱛᱚ ᱥᱟᱱᱛᱟᱲ ᱛᱟᱹᱨᱩᱵ ᱞᱮᱠᱟ ᱫᱟᱲᱮ, ᱛᱟᱹᱨᱩᱵ ᱞᱮᱠᱟ ᱥᱟᱦᱚᱥ ᱟᱨ ᱛᱟᱹᱨᱩᱵ ᱞᱮᱠᱟ ᱵᱩᱫᱽᱫᱷᱤ ᱵᱚᱱ ᱵᱮᱱᱟᱣ ᱡᱚᱝ ᱢᱟ᱾ ᱤᱱᱟᱹ ᱢᱮᱱ ᱠᱟᱛᱮ ᱜᱮ ᱛᱮᱦᱮᱧ ᱯᱷᱟᱹᱜᱩᱱᱟᱜ ᱯᱷᱟᱣᱩᱱᱰᱮᱥᱚᱱ ᱰᱮ ᱨᱮ ᱤᱧᱟᱹᱜ ᱱᱮᱦᱚᱨ, ᱯᱟᱞᱮᱱ ᱡᱚᱛᱚ ᱦᱚᱲ ᱜᱮ ᱠᱩᱥᱤ ᱠᱩᱯᱩᱥᱤ ᱛᱮᱵᱚᱱ ᱦᱟᱛᱟᱣ ᱢᱮᱱᱛᱮ ᱟᱸᱥ᱾ ᱡᱚᱦᱟᱨ᱾ ᱟᱹᱰᱤ ᱟᱹᱰᱤ᱾